ᱦᱟᱥᱟ ᱵᱷᱟᱥᱟ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱛᱮ ᱟᱭᱢᱟ ᱞᱮᱠᱟᱱ ᱠᱟᱛᱷᱟ ᱠᱚ ᱞᱟᱹᱭᱟ᱾ ᱥᱟᱸᱫᱮᱥ ᱫᱚ ᱟᱹᱰᱤ ᱵᱟᱹᱲᱦᱤᱭᱟᱹ, ᱱᱟᱯᱟᱭ ᱫᱩᱞᱟᱹᱲ᱾ ᱦᱟᱱᱟ ᱫᱷᱚᱨᱚᱢ ᱟᱞᱚᱯᱮ ᱯᱟᱸᱡᱟᱭᱟ᱾ ᱵᱟᱝ, ᱱᱚᱣᱟ ᱫᱚ ᱟᱯᱱᱟᱨ ᱤᱪᱪᱷᱟ ᱠᱟᱱᱟ, ᱫᱷᱚᱨᱚᱢ ᱫᱚ ᱡᱟᱦᱟᱸ ᱥᱮᱫ ᱜᱮ, ᱞᱮᱠᱤᱱ ᱡᱩᱢᱤᱫ ᱦᱳᱱᱟ ᱪᱟᱦᱤᱭᱮ ᱟᱵᱚ ᱥᱟᱱᱛᱟᱞ᱾ ᱟᱪᱪᱷᱟ᱾ ᱛᱚᱵᱮ ᱜᱮ ᱟᱜᱮ ᱵᱟᱲᱦᱟᱣ ᱞᱟᱡ ᱠᱟᱴᱟ ᱟᱨ ᱰᱟᱴᱟ ᱜᱮᱵᱚᱱ ᱟᱹᱥᱩᱞ ᱫᱟ᱾ ᱳᱭ ᱥᱚᱢᱟᱡᱽ ᱞᱟᱹᱜᱤᱫ, ᱫᱷᱚᱨᱚᱢ ᱞᱟᱹᱜᱤᱫ ᱟᱨ ᱫᱮᱥ ᱫᱩᱱᱤᱭᱟᱹ ᱞᱟᱹᱜᱤᱫ ᱵᱟᱧᱪᱟᱣ ᱞᱟᱹᱜᱤᱫ ᱠᱟᱛᱷᱟ ᱫᱚ ᱵᱟᱵᱚᱱ ᱚᱵᱷᱤᱭᱟᱱ ᱨᱮᱭᱟᱜ ᱫᱤᱥᱟ ᱱᱤᱨᱫᱮᱥ ᱟᱨ ᱡᱩᱢᱤᱫ ᱠᱟᱛᱮ ᱪᱤᱠᱟᱹ ᱛᱮᱵᱚ ᱡᱤᱛᱠᱟᱹᱨᱚᱜᱼᱟ, ᱱᱚᱝᱠᱟᱱᱟᱜ ᱯᱷᱚᱨᱢᱩᱞᱟ ᱠᱚᱞᱮ ᱞᱟᱹᱭ ᱦᱚᱴᱚ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱯᱩᱨᱱᱤᱭᱟ ᱟᱨ ᱱᱤᱭᱟᱹ ᱥᱨᱤᱱᱚᱜᱚᱨ ᱯᱚᱧᱪᱟᱭᱮᱛ ᱨᱮ ᱟᱨ ᱱᱤᱭᱟᱹ ᱦᱚᱲ ᱟᱹᱛᱩ, ᱱᱤᱭᱟᱹ ᱵᱟᱥᱚᱱᱛᱯᱩᱨ ᱟᱹᱛᱩ ᱨᱮᱧ ᱥᱮᱴᱮᱨ ᱟᱠᱟᱱᱟ᱾ ᱱᱚᱰᱮ ᱜᱮ ᱠᱤᱪᱷᱩ ᱜᱟᱱ ᱟᱵᱚ ᱥᱚᱢᱟᱡᱽ ᱨᱮᱱ ᱥᱩᱥᱟᱹᱨᱤᱭᱟᱹ ᱠᱚ ᱥᱮᱴᱮᱨ ᱟᱠᱟᱱᱟ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ᱾ ᱟᱫᱚ ᱱᱚᱰᱮ ᱜᱮ ᱱᱚᱰᱮᱱ ᱠᱚ ᱜᱚᱜᱚ ᱵᱟᱵᱟ ᱦᱮᱱᱟᱜ ᱠᱚ, ᱪᱮᱫ ᱠᱚ ᱱᱩᱠᱩᱣᱟᱜ ᱠᱟᱛᱷᱟ ᱠᱚ ᱟᱸᱡᱚᱢ ᱠᱮᱫᱟ ᱟᱨ ᱪᱮᱫ ᱞᱮᱠᱟ ᱠᱚ ᱵᱩᱡᱷᱟᱹᱣ ᱠᱮᱫᱟ, ᱱᱤᱭᱟᱹ ᱜᱮ ᱠᱤᱪᱷᱩ ᱠᱩᱞᱤ ᱠᱚᱣᱟ ᱱᱚᱰᱮᱱ ᱠᱚ ᱜᱚᱜᱚ ᱵᱟᱵᱟ ᱵᱚᱭᱦᱟ ᱢᱤᱥᱨᱟ ᱠᱚᱜᱮ᱾ ᱟᱨ ᱯᱮ ᱧᱮᱞ ᱡᱚᱝ ᱠᱟᱱᱟ ᱚᱸᱰᱮ ᱜᱚᱜᱚ ᱵᱟᱵᱟ ᱛᱟᱠᱚ ᱠᱚ ᱫᱩᱲᱩᱵ ᱠᱟᱱᱟ, ᱚᱸᱰᱮᱱ ᱠᱚ ᱡᱤᱛᱱᱟ ᱵᱷᱤ ᱜᱚᱜᱚ ᱵᱟᱵᱟ ᱦᱮᱱᱟᱜ ᱠᱚᱣᱟ, ᱱᱚᱛᱮ ᱜᱚᱜᱚ ᱛᱟᱠᱚ ᱢᱮᱱᱟᱜ ᱠᱚᱣᱟ᱾ ᱢᱟᱲᱟᱝ ᱨᱮ ᱜᱚᱢᱠᱮ ᱟᱵᱮᱱ ᱡᱚᱦᱟᱨ᱾ ᱦᱮᱸ, ᱡᱚᱦᱟᱨ ᱜᱮ᱾ ᱟᱵᱮᱱᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱠᱟᱱᱟ ᱵᱟᱵᱩᱨᱟᱢ ᱦᱮᱢᱵᱨᱚᱢ᱾ ᱱᱚᱰᱮ ᱡᱤᱞᱟᱹ ᱫᱚ ᱯᱩᱨᱱᱤᱭᱟ, ᱯᱨᱚᱠᱷᱚᱸᱰ ᱥᱨᱤᱱᱚᱜᱚᱨ, ᱟᱨ ᱯᱚᱧᱪᱟᱭᱮᱛ ᱫᱚ ᱥᱤᱸᱜᱤᱭᱟᱹ᱾ ᱟᱪᱪᱷᱟ, ᱱᱩᱠᱩ ᱱᱚᱰᱮ ᱠᱚ ᱥᱮᱸᱜᱮᱞ ᱚᱵᱷᱤᱭᱟᱱ ᱠᱟᱨᱭᱚᱠᱚᱨᱛᱟ, ᱱᱩᱠᱩ ᱟᱯᱮ ᱪᱮᱫ ᱥᱟᱸᱫᱮᱥ ᱠᱚ ᱮᱢᱟᱜ ᱯᱮᱭᱟ? ᱱᱩᱠᱩ ᱫᱚ ᱟᱞᱮ ᱱᱚᱣᱟ ᱥᱮᱸᱜᱮᱞ ᱚᱵᱷᱤᱭᱟᱱ ᱟᱞᱮ ᱡᱤᱣᱮᱫᱚᱜ, ᱦᱟᱥᱟ ᱵᱟᱧᱪᱟᱣ ᱡᱤᱣᱮᱫᱚᱜ ᱨᱮᱭᱟᱜ ᱚᱵᱷᱤᱭᱟᱱ ᱱᱩᱠᱩ ᱫᱚᱠᱚ ᱮᱢ ᱮᱱᱟ, ᱵᱚᱞᱮ ᱵᱩᱡᱷᱟᱹᱣ ᱠᱟᱢ᱾ ᱦᱟᱥᱟ, ᱵᱷᱟᱥᱟ, ᱡᱟᱹᱛᱤ, ᱫᱷᱚᱨᱚᱢ, ᱵᱟᱝ? ᱦᱳᱭ, ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱨᱮᱭᱟᱜ, ᱦᱮᱸ, ᱱᱚᱣᱟ ᱨᱮᱭᱟᱜ ᱟᱹᱰᱤ ᱢᱚᱡᱽ ᱞᱮ ᱟᱸᱡᱚᱢ ᱠᱮᱫᱟ, ᱱᱚᱣᱟ ᱠᱚ ᱞᱟᱹᱭ ᱥᱟᱰᱮ ᱠᱮᱫ ᱠᱷᱟᱡ᱾ ᱟᱪᱪᱷᱟ, ᱟᱨ ᱠᱚ ᱥᱚᱝᱜᱚᱴᱷᱚᱱᱤᱭᱟᱹ ᱟᱛᱳ ᱨᱮᱠᱚ ᱦᱮᱡ ᱵᱟᱲᱟᱣ ᱟᱠᱟᱱᱟ ᱥᱮ ᱵᱟᱠᱚ ᱦᱮᱡ ᱟᱠᱟᱱᱟ? ᱦᱮᱡ ᱫᱚ ᱟᱨ ᱠᱚ ᱥᱚᱝᱜᱚᱴᱷᱚᱱ ᱫᱚ ᱵᱟᱠᱚ ᱦᱮᱡ ᱵᱟᱲᱟᱣ ᱟᱠᱟᱱᱟ᱾ ᱪᱚᱞᱚ᱾ ᱛᱚᱵᱮ ᱟᱪᱪᱷᱟ, ᱱᱤᱭᱟᱹ ᱜᱮ ᱠᱟᱛᱷᱟ᱾ ᱟᱵᱮᱱ ᱜᱚᱢᱠᱮ ᱨᱚᱲ ᱵᱮᱱ᱾ ᱦᱮᱸ, ᱤᱧᱟᱹᱜ ᱧᱩᱛᱩᱢ ᱫᱚ ᱠᱟᱱᱟ ᱩᱢᱮᱥ ᱵᱮᱥᱨᱟ᱾ ᱟᱹᱛᱩ ᱧᱩᱛᱩᱢ ᱫᱚ ᱵᱚᱥᱚᱱᱛᱯᱩᱨ, ᱯᱚᱧᱪᱟᱭᱮᱛ ᱥᱤᱸᱜᱷᱤᱭᱟ, ᱯᱨᱚᱠᱷᱚᱸᱰ ᱫᱚ ᱥᱨᱤᱱᱚᱜᱚᱨ, ᱡᱮᱞᱟ ᱯᱩᱨᱱᱤᱭᱟ ᱨᱮᱱ᱾ ᱡᱮ ᱱᱩᱠᱩ ᱥᱮᱸᱜᱮᱞ ᱚᱵᱷᱤᱭᱟᱱ ᱠᱚ ᱦᱮᱡ ᱟᱠᱟᱱ, ᱱᱩᱠᱩ ᱟᱯᱮ ᱪᱮᱫ ᱥᱟᱸᱫᱮᱥ ᱠᱚ ᱮᱢᱟ ᱯᱮᱭᱟ? ᱱᱩᱠᱩ ᱥᱮᱸᱜᱮᱞ ᱚᱵᱷᱤᱭᱟᱱ ᱠᱮ ᱛᱚᱦᱚᱛ ᱫᱚ ᱱᱚᱣᱟ ᱜᱮ ᱥᱟᱸᱫᱮᱥ ᱞᱮ ᱧᱟᱢ ᱠᱮᱫᱟ ᱡᱮ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱛᱮ ᱟᱭᱢᱟ ᱞᱮᱠᱟᱱ ᱠᱟᱛᱷᱟ ᱠᱚ ᱞᱟᱹᱭ ᱥᱚᱫᱚᱨ ᱠᱮᱫᱟ ᱟᱨ ᱟᱹᱰᱤ ᱢᱚᱡᱽ ᱜᱮᱞᱮ ᱟᱸᱡᱚᱢ ᱠᱮᱫᱟ᱾ ᱱᱚᱣᱟ ᱫᱚ ᱟᱹᱰᱤ ᱢᱚᱡᱽ ᱠᱟᱛᱷᱟ ᱠᱟᱱ ᱜᱮᱭᱟ, ᱵᱟᱧᱪᱟᱣ ᱜᱮ ᱡᱟᱹᱨᱩᱲᱟ, ᱥᱚᱝᱜᱚᱴᱷᱚᱱᱚᱜ ᱜᱮ ᱡᱟᱹᱨᱩᱲᱟ᱾ ᱟᱨ ᱥᱚᱝᱜᱚᱴᱷᱚᱱᱚᱜ ᱛᱮᱜᱮ ᱡᱟᱹᱛᱤ, ᱫᱷᱚᱨᱚᱢ, ᱦᱟᱥᱟ, ᱵᱷᱟᱥᱟ ᱫᱚ ᱵᱟᱧᱪᱟᱜ ᱛᱟᱵᱚᱱᱟ᱾ ᱦᱮᱸ, ᱯᱩᱨᱱᱤᱭᱟ ᱨᱮ ᱟᱨᱦᱚᱸ ᱥᱚᱝᱜᱚᱴᱷᱚᱱ ᱢᱮᱱᱟᱜ ᱠᱚᱣᱟ ᱟᱵᱚ ᱟᱹᱫᱤᱵᱟᱹᱥᱤ ᱨᱮᱜᱮ, ᱩᱱᱠᱩ ᱠᱚᱣᱟᱜ ᱥᱚᱝᱜᱚᱴᱷᱚᱱ ᱦᱮᱡ ᱵᱟᱲᱟᱣ ᱠᱟᱱᱟ ᱥᱮ ᱵᱟᱠᱚ ᱦᱮᱡ ᱵᱟᱲᱟ ᱠᱟᱱᱟ? ᱯᱩᱨᱱᱤᱭᱟ ᱨᱮ ᱢᱮᱱᱟᱜ ᱠᱚᱣᱟ, ᱚᱱᱟ ᱫᱚ ᱵᱟᱰᱟᱭ ᱫᱚ ᱵᱟᱹᱱᱩᱜ ᱛᱟᱞᱮᱭᱟ, ᱟᱨ ᱵᱟᱠᱚ ᱦᱮᱡ ᱞᱮᱜᱟᱣ ᱠᱟᱱᱟ ᱱᱚᱣᱟ ᱥᱚᱝᱜᱚᱴᱷᱚᱱ ᱨᱮᱫᱚ, ᱟᱞᱮ ᱛᱟᱞᱟ ᱨᱮᱫᱚ᱾ ᱪᱮᱫ ᱞᱮᱠᱟ ᱦᱩᱭᱱᱟ ᱵᱤᱠᱟᱥ ᱯᱚᱨᱤᱥᱚᱫᱽ? ᱦᱮᱸ᱾ ᱪᱤᱞᱤ ᱵᱤᱠᱟᱥ ᱯᱚᱨᱤᱥᱚᱫᱽ ᱦᱚᱸ ᱵᱟᱠᱚ ᱦᱮᱡ ᱟᱠᱟᱱᱟ ᱟᱞᱮ ᱴᱷᱮᱡ ᱫᱚ, ᱱᱚᱣᱟ ᱥᱚᱝᱜᱚᱴᱷᱚᱱ ᱵᱟᱨᱮ ᱛᱮᱜᱮ ᱵᱟᱠᱚ ᱦᱮᱡ ᱟᱠᱟᱱᱟ᱾ ᱭᱟᱱᱤ ᱠᱤ ᱡᱟᱜᱟᱣ ᱜᱮ ᱵᱟᱠᱚ ᱦᱮᱡ ᱟᱠᱟᱱᱟ? ᱡᱟᱜᱟᱣ ᱜᱮ ᱵᱟᱠᱚ ᱦᱮᱡ ᱟᱠᱟᱱᱟ ᱟᱞᱮ ᱴᱷᱮᱡ ᱫᱚ᱾ ᱟᱪᱪᱷᱟ, ᱟᱹᱰᱤ ᱱᱟᱯᱟᱭ ᱠᱟᱛᱷᱟ᱾ ᱟᱨ ᱠᱚ ᱜᱚᱜᱚ ᱛᱟᱠᱚ ᱢᱮᱱᱟᱜ ᱠᱚᱣᱟ, ᱱᱩᱠᱩ ᱠᱚ ᱠᱩᱞᱤ ᱠᱚᱣᱟ᱾ ᱠᱮᱢᱮᱨᱟ ᱦᱤᱡᱩᱜ ᱢᱮ᱾ ᱟᱨ ᱜᱚᱜᱚ ᱡᱚᱱᱟ ᱢᱟᱨᱟᱝ, ᱡᱚᱦᱟᱨ ᱜᱮ ᱜᱚᱢᱠᱮ ᱟᱭᱳ᱾ ᱛᱚ ᱱᱩᱠᱩ ᱥᱮᱸᱜᱮᱞ ᱟᱵᱷᱤᱭᱟᱱ ᱨᱮᱱ ᱜᱚᱢᱠᱮ ᱠᱚᱠᱚ ᱦᱮᱡ ᱟᱠᱟᱱ, ᱱᱩᱠᱩ ᱪᱮᱫ ᱥᱟᱸᱫᱮᱥ ᱠᱚ ᱮᱢᱟᱜ ᱯᱮᱭᱟ? ᱟᱹᱰᱤ ᱢᱚᱡᱽ ᱜᱮᱞᱮ ᱟᱸᱡᱚᱢ ᱠᱮᱫᱟ, ᱱᱟᱯᱟᱭ ᱜᱮ ᱡᱩᱢᱤ ᱡᱟᱭᱜᱟ ᱵᱤᱥᱚᱭ ᱛᱮ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ᱾ ᱟᱯᱮ ᱚᱠᱟᱴᱟᱜ ᱯᱮ ᱨᱚᱲ ᱫᱟᱲᱮᱭᱟᱜᱼᱟ? ᱟᱪᱪᱷᱟ, ᱟᱨ ᱢᱤᱫᱴᱮᱱ ᱱᱚᱛᱮ ᱢᱮᱱᱟᱭᱟ ᱜᱚᱜᱚ ᱦᱚᱲ ᱴᱷᱮᱱ ᱠᱩᱞᱤᱭᱮᱭᱟ᱾ ᱟᱪᱪᱷᱟ, ᱟᱪᱪᱷᱟ ᱜᱚᱢᱠᱮ ᱟᱭᱳ, ᱥᱮᱸᱜᱮᱞ ᱟᱵᱷᱤᱭᱟᱱ ᱠᱚ ᱦᱮᱡ ᱟᱠᱟᱱ, ᱱᱩᱠᱩ ᱪᱮᱫ ᱥᱟᱸᱫᱮᱥ ᱠᱚ ᱮᱢᱟᱜ ᱯᱮᱭᱟ ᱟᱯᱮ? ᱥᱟᱸᱫᱮᱥ ᱫᱚ ᱟᱹᱰᱤ ᱵᱟᱹᱲᱤᱭᱟᱹ ᱱᱟᱯᱟᱭ ᱫᱩᱞᱟᱹᱲ ᱠᱟᱛᱷᱟ ᱜᱮ, ᱡᱩᱢᱤ ᱡᱚᱜᱚ ᱨᱮᱭᱟᱜ᱾ ᱟᱫᱚ ᱟᱞᱮ ᱱᱚᱣᱟ ᱡᱩᱢᱤ ᱡᱚᱜᱚ ᱫᱚ ᱵᱚᱞᱮ ᱮᱱᱛᱮᱫ ᱦᱟᱹᱥᱤᱞ ᱟᱞᱮ ᱯᱮ, ᱟᱞᱮ ᱨᱮᱸᱜᱮᱡ ᱦᱚᱲ, ᱟᱯᱮ ᱫᱟᱭᱟ ᱫᱩᱞᱟᱹᱲ ᱟᱞᱮ ᱯᱮ᱾ ᱟᱞᱮ ᱫᱚ ᱱᱟᱨᱞᱳᱠ ᱦᱚᱲ ᱠᱟᱱᱟᱞᱮ, ᱩᱱᱟᱹᱜ ᱵᱩᱫᱽᱫᱷᱤ ᱟᱨ ᱜᱮᱭᱟᱱ ᱵᱟᱹᱱᱩᱜ ᱛᱟᱞᱮᱭᱟ᱾ ᱟᱫᱚ ᱜᱮᱭᱟᱱᱟᱱ ᱦᱚᱲ ᱱᱤᱛᱚᱜ ᱟᱯᱮ ᱵᱩᱫᱽᱫᱷᱤ ᱜᱮᱭᱟᱱ ᱮᱢᱟᱣᱟᱞᱮ ᱯᱮ ᱟᱨ ᱱᱚᱣᱟ ᱡᱩᱢᱤ ᱡᱚᱜᱚ ᱨᱮ ᱟᱞᱮ ᱨᱚᱦᱚᱭ ᱠᱟᱞᱮ ᱯᱮ᱾ ᱡᱚᱢᱤ ᱮᱞᱟᱣᱟ ᱥᱮ ᱟᱨᱦᱚᱸ ᱪᱮᱫ ᱠᱚ ᱠᱟᱛᱷᱟ ᱠᱚ ᱞᱟᱹᱭᱟᱫ ᱯᱮᱭᱟ? ᱢᱚᱡᱽ ᱫᱩᱞᱟᱹᱲ ᱠᱟᱛᱷᱟ ᱠᱚ ᱞᱟᱹᱭ ᱟᱠᱟᱣᱟᱫ ᱞᱮᱭᱟ᱾ ᱟᱪᱪᱷᱟ, ᱴᱷᱤᱠ ᱜᱮᱭᱟ᱾ ᱟᱨ ᱦᱚᱸᱛᱮ ᱜᱚᱜᱚ ᱛᱟᱠᱚ ᱢᱮᱱᱟᱜ ᱠᱚᱣᱟ, ᱟᱹᱰᱤ ᱟᱸᱴ ᱠᱚ ᱟᱥᱵᱟᱥᱟᱣ ᱵᱟᱲᱟᱭ ᱠᱟᱱᱟ ᱞᱚᱲ ᱡᱟᱹᱱᱤᱡ ᱢᱮᱱᱟᱜ ᱠᱚᱣᱟ᱾ ᱟᱨ ᱵᱚᱭᱦᱟ ᱠᱚ, ᱦᱟᱨᱟ ᱜᱚᱫᱚᱜ ᱡᱩᱣᱟᱹᱱ ᱠᱚᱲᱟ ᱠᱚ ᱦᱮᱱᱟᱜ ᱠᱚᱣᱟ᱾ ᱟᱫᱚ ᱱᱩᱠᱩ ᱜᱮ ᱠᱤᱪᱷᱩ ᱠᱩᱞᱤ ᱠᱚᱣᱟ᱾ ᱢᱟᱨᱟᱝ ᱨᱮ ᱜᱚᱢᱠᱮ ᱡᱚᱦᱟᱨ ᱜᱮ᱾ ᱦᱮᱸ, ᱡᱚᱦᱟᱨ᱾ ᱟᱢᱟᱜ ᱧᱩᱛᱩᱢ ᱪᱮᱫ ᱠᱟᱱᱟ? ᱤᱧ ᱧᱩᱛᱩᱢ ᱫᱚ ᱵᱷᱟᱜᱽᱣᱟᱱ ᱢᱟᱨᱟᱱᱰᱤ ᱠᱟᱱᱟ᱾ ᱵᱷᱟᱜᱽᱣᱟᱱ ᱢᱟᱨᱟᱱᱰᱤ᱾ ᱦᱮᱸ᱾ ᱟᱪᱪᱷᱟ, ᱱᱩᱠᱩ ᱥᱮᱸᱜᱮᱞ ᱟᱵᱷᱤᱭᱟᱱ ᱠᱟᱨᱭᱚᱠᱚᱨᱛᱟ ᱠᱚ ᱦᱮᱡ ᱮᱱᱟ, ᱟᱯᱮ ᱪᱮᱫ ᱩᱫᱽᱫᱮᱥ ᱠᱚ ᱮᱢᱟ ᱯᱮᱭᱟ, ᱪᱮᱫ ᱥᱟᱸᱫᱮᱥ ᱯᱮ ᱟᱸᱡᱚᱢ ᱠᱮᱫᱟ? ᱟᱞᱮ ᱱᱩᱠᱩ ᱥᱮᱸᱜᱮᱞ ᱟᱵᱷᱤᱭᱟᱱ ᱠᱟᱨᱭᱚᱠᱚᱨᱛᱟ ᱠᱚ ᱦᱮᱡ ᱮᱱ, ᱟᱞᱮ ᱡᱚ ᱱᱚᱣᱟ ᱡᱩᱢᱤᱫ ᱵᱟᱨᱮᱛᱮ ᱞᱟᱦᱟᱛᱮ ᱵᱟᱲᱦᱟᱜ ᱞᱟᱹᱜᱤᱫ ᱟᱹᱰᱤ ᱵᱟᱹᱲᱤᱭᱟᱹ ᱨᱟᱥᱛᱟ ᱠᱚ ᱞᱟᱹᱭᱟᱫ ᱞᱮᱭᱟ᱾ ᱟᱨ ᱡᱩᱢᱤᱫᱚᱜ ᱞᱟᱹᱜᱤᱫ ᱛᱮ ᱟᱞᱮ ᱦᱚᱲ ᱵᱚᱞᱮ ᱢᱤᱫ ᱡᱩᱢᱤᱫᱚᱜ ᱤᱭᱟᱹᱛᱮ ᱟᱜᱮ ᱞᱟᱹᱲᱦᱟᱹᱭ ᱵᱟᱲᱜᱮ ᱦᱟᱥᱟ ᱵᱷᱟᱥᱟ ᱞᱟᱹᱜᱤᱫ ᱛᱮ, ᱤᱡᱽᱡᱚᱛ ᱯᱨᱚᱛᱤᱥᱴᱷᱟ ᱞᱟᱹᱜᱤᱫ ᱛᱮ ᱢᱚᱡᱽ ᱱᱟᱯᱟᱭ ᱰᱟᱦᱟᱨ ᱠᱚ ᱩᱫᱩᱜ ᱟᱫ ᱞᱮᱭᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱡᱚᱛᱚ ᱤᱡᱽᱡᱚᱛ ᱟᱵᱟᱫᱤ ᱵᱟᱧᱪᱟᱣ ᱞᱟᱹᱜᱤᱫ ᱛᱮ ᱟᱹᱰᱤ ᱵᱟᱹᱲᱦᱤᱭᱟᱹ ᱨᱟᱥᱛᱟ ᱠᱚ ᱩᱫᱩᱜ ᱟᱫ ᱞᱮᱭᱟ᱾ ᱟᱞᱮ ᱫᱚ ᱱᱩᱠᱩ ᱥᱮᱸᱜᱮᱞ ᱟᱵᱷᱤᱭᱟᱱ ᱟᱹᱰᱤ ᱜᱮ ᱥᱟᱨᱦᱟᱣ ᱟᱞᱮ ᱛᱚᱨᱚᱯ ᱠᱷᱚᱡ᱾ ᱟᱪᱪᱷᱟ, ᱱᱩᱠᱩᱣᱟᱜ ᱠᱟᱛᱷᱟ ᱯᱮ ᱠᱩᱥᱤᱭᱟᱫᱟ ᱥᱮ ᱵᱟᱝ? ᱟᱹᱰᱤ ᱵᱟᱹᱲᱦᱤᱭᱟᱹ ᱞᱮ ᱠᱩᱥᱤᱭᱟᱫᱟ᱾ ᱪᱮᱫᱟᱜ ᱛᱚ ᱱᱩᱠᱩ ᱫᱷᱚᱨᱚᱢ ᱵᱟᱨᱮᱛᱮ ᱡᱟᱫᱟ ᱠᱚ ᱨᱚᱲᱟ, ᱫᱷᱚᱨᱚᱢ ᱟᱞᱚᱯᱮ ᱯᱟᱸᱡᱟᱭᱟ, ᱦᱟᱱᱟ ᱫᱷᱚᱨᱚᱢ ᱟᱞᱚᱯᱮ ᱯᱟᱸᱡᱟᱭᱟ᱾ ᱵᱟᱝ, ᱱᱚᱣᱟ ᱫᱚ ᱟᱯᱱᱟᱨ ᱤᱪᱪᱷᱟ ᱠᱟᱱᱟ, ᱫᱷᱚᱨᱚᱢ ᱫᱚ ᱡᱟᱦᱟᱸ ᱥᱮᱫ ᱜᱮ, ᱞᱮᱠᱤᱱ ᱡᱩᱢᱤᱫ ᱦᱳᱱᱟ ᱪᱟᱦᱤᱭᱮ ᱟᱵᱚ ᱥᱟᱱᱛᱟᱞ᱾ ᱟᱪᱪᱷᱟ᱾ ᱛᱚᱵᱮ ᱜᱮ ᱟᱜᱮ ᱵᱟᱲᱦᱟᱣ ᱫᱟᱲᱮᱭᱟᱜᱼᱟ᱾ ᱴᱷᱤᱠ, ᱴᱷᱤᱠ᱾ ᱟᱵᱮᱱ ᱞᱟᱹᱭ ᱵᱮᱱ ᱵᱚᱭᱦᱟ᱾ ᱤᱧᱟᱹᱜ ᱧᱩᱛᱩᱢ ᱫᱚ ᱦᱩᱭᱱᱟ ᱡᱳᱜᱮᱱᱫᱚᱨ ᱥᱚᱨᱮᱱ, ᱟᱹᱛᱩ ᱧᱩᱛᱩᱢ ᱫᱚ ᱵᱟᱥᱚᱱᱛᱯᱩᱨ, ᱯᱚᱧᱪᱟᱭᱮᱛ ᱫᱚ ᱥᱤᱸᱜᱟ ᱯᱟᱲᱟᱣᱱᱟ᱾ ᱟᱪᱪᱷᱟ, ᱴᱷᱤᱠ᱾ ᱛᱚ ᱱᱩᱠᱩ ᱠᱚ ᱦᱮᱡ ᱟᱠᱟᱱ ᱥᱮᱸᱜᱮᱞ ᱟᱵᱷᱤᱭᱟᱱ ᱨᱮᱱ ᱠᱟᱨᱭᱚᱠᱚᱨᱛᱟ, ᱴᱷᱤᱠ? ᱱᱩᱠᱩ ᱟᱯᱮ ᱪᱮᱫ ᱩᱫᱮᱥ ᱠᱚ ᱮᱢᱟᱜ ᱯᱮᱭᱟ? ᱩᱫᱮᱥ ᱫᱚ ᱦᱚᱸᱜᱼᱚᱭ ᱵᱟᱹᱲᱦᱤᱭᱟᱹ ᱜᱮᱠᱚ ᱞᱟᱹᱭ ᱵᱟᱲᱟ ᱠᱮᱫᱟ, ᱞᱟᱹᱭ ᱫᱚ ᱦᱚᱸᱜᱼᱚᱭ ᱵᱟᱲᱜᱮ ᱵᱟᱨᱮ ᱛᱮᱦᱚᱸ ᱥᱮ ᱫᱷᱚᱨᱚᱢ ᱵᱟᱨᱮ ᱛᱮᱦᱚᱸ ᱥᱮ ᱮᱠᱛᱟ ᱦᱚᱸ ᱮᱠᱛᱟ ᱠᱚ ᱞᱟᱹᱭ ᱠᱮᱫᱟ, ᱮᱠᱛᱟ ᱜᱮᱵᱚᱱ ᱛᱟᱦᱮᱱᱟ, ᱟᱹᱰᱤ ᱢᱚᱡᱽ ᱠᱚ ᱞᱟᱹᱭ ᱠᱟᱫᱟ ᱞᱟᱹᱭ ᱫᱚ᱾ ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱯᱮ ᱟᱸᱡᱚᱢ ᱠᱮᱫᱟ, ᱡᱮᱛᱱᱟ ᱵᱷᱤ ᱜᱚᱜᱚ ᱵᱟᱵᱟ ᱵᱚᱭᱦᱟ ᱢᱤᱥᱨᱟ ᱤᱧᱟᱹᱜ ᱵᱷᱤᱰᱤᱭᱳ ᱯᱮ ᱧᱮᱞ ᱮᱫᱟ, ᱛᱚ ᱱᱚᱰᱮᱱ ᱠᱚᱣᱟᱜ ᱟᱨ ᱱᱩᱠᱩ ᱥᱮᱸᱜᱮᱞ ᱟᱵᱷᱤᱭᱟᱱ ᱨᱮ ᱠᱟᱨᱭᱚᱠᱚᱨᱛᱟ ᱠᱚ ᱦᱮᱡ ᱟᱠᱟᱱ, ᱱᱩᱠᱩᱣᱟᱜ ᱠᱟᱛᱷᱟ ᱠᱚ ᱟᱸᱡᱚᱢ ᱠᱮᱫᱟ, ᱥᱮᱠᱚ ᱵᱩᱡᱷᱟᱹᱣ ᱠᱮᱫᱟ, ᱟᱭᱢᱟ ᱞᱮᱠᱟᱱ ᱜᱚᱜᱚ ᱵᱟᱵᱟ ᱠᱚ ᱫᱩᱲᱩᱵ ᱟᱠᱟᱱ ᱛᱟᱦᱮᱸᱜᱼᱟ, ᱠᱚ ᱵᱩᱡᱷᱟᱹᱣ ᱠᱮᱫᱟ ᱥᱟᱹᱦᱤ ᱟᱨ ᱜᱟᱞᱟᱛ, ᱟᱨ ᱢᱚᱡᱽ ᱢᱚᱡᱽ ᱠᱟᱛᱷᱟ, ᱡᱟᱹᱛᱤ ᱫᱷᱚᱨᱚᱢ ᱤᱡᱽᱡᱚᱛ ᱟᱵᱟᱫᱤ, ᱪᱟᱥᱵᱟᱥ, ᱟᱭᱢᱟ ᱛᱮᱭᱟᱜ ᱟᱭᱢᱟ ᱞᱮᱠᱟᱱ ᱠᱟᱛᱷᱟ ᱠᱚ ᱟᱸᱡᱚᱢ ᱠᱮᱫᱟ᱾ ᱯᱮ ᱟᱸᱡᱚᱢ ᱠᱮᱫ ᱜᱮᱭᱟ ᱜᱚᱜᱚ ᱵᱟᱵᱟ ᱴᱷᱮᱡ ᱠᱷᱚᱡ ᱦᱚᱸ, ᱟᱨ ᱱᱩᱠᱩ ᱱᱤᱛᱚᱜ ᱥᱮᱸᱜᱮᱞ ᱟᱵᱷᱤᱭᱟᱱ ᱨᱮᱱᱟᱜ ᱱᱩᱠᱩ ᱠᱚ ᱠᱟᱨᱭᱚᱠᱚᱨᱛᱟ ᱠᱚ ᱞᱟᱹᱭ ᱠᱚᱣᱟ᱾ ᱟᱨ ᱢᱟᱲᱟᱝ ᱨᱮ ᱜᱚᱢᱠᱮ, ᱟᱵᱮᱱᱟᱜ ᱧᱩᱛᱩᱢ ᱪᱮᱫ ᱠᱟᱱᱟ? ᱟᱹᱞᱤᱧᱟᱜ ᱧᱩᱛᱩᱢ ᱫᱚ ᱥᱚᱱᱟᱛᱚᱱ ᱥᱚᱨᱮᱱ᱾ ᱟᱨ ᱟᱹᱞᱤᱧ ᱫᱚ ᱯᱚᱧᱪᱟᱭᱮᱛ ᱚᱫᱽᱫᱷᱚᱠᱥ ᱵᱚᱞᱞᱚᱢᱯᱩᱨ ᱠᱟᱴᱷᱤᱭᱟᱨ᱾ ᱟᱪᱪᱷᱟ, ᱱᱩᱠᱩ ᱮᱢᱟᱜ ᱠᱚ ᱯᱮ, ᱱᱚᱰᱮ ᱯᱮ ᱦᱮᱡ ᱮᱱ, ᱪᱮᱫ ᱩᱫᱽᱫᱮᱥᱥᱚ ᱯᱮ ᱮᱢᱟᱜ ᱠᱚᱣᱟ? ᱪᱮᱫ ᱤᱭᱟᱹ ᱠᱟᱱᱟ? ᱱᱩᱠᱩ ᱫᱚ ᱩᱫᱽᱫᱮᱥᱥᱚ ᱞᱮ ᱮᱢᱟᱜ ᱠᱚᱣᱟ ᱛᱮᱦᱮᱧ ᱡᱮ ᱟᱵᱚ ᱥᱟᱱᱛᱟᱞ ᱦᱚᱯᱚᱱ ᱪᱮᱠᱟ ᱛᱮᱵᱚᱱ ᱟᱹᱲᱤ ᱰᱷᱟᱹᱲᱤ ᱟᱠᱟᱱᱟ, ᱪᱮᱠᱟ ᱛᱮᱵᱚᱱ ᱛᱟᱭᱱᱚᱢ ᱟᱠᱟᱱᱟ, ᱪᱮᱠᱟ ᱛᱮᱵᱚᱱ ᱯᱤᱪᱷᱲᱟ ᱦᱚᱣᱟ ᱦᱮᱱᱟᱜ ᱵᱚᱱᱟ᱾ ᱮᱴᱟᱜ ᱡᱟᱹᱛᱤ ᱠᱷᱚᱡ ᱟᱵᱚᱣᱟᱜ ᱛᱮᱦᱮᱧ ᱟᱨᱟᱠᱪᱷᱚᱱ ᱚᱠᱟᱴᱟᱜ ᱟᱵᱚ ᱵᱤᱦᱟᱨ ᱨᱮ ᱡᱟᱦᱟᱸ 7% ᱛᱟᱦᱮᱸ ᱠᱟᱱᱟ, ᱚᱱᱟ ᱠᱟᱴᱟᱣ ᱠᱟᱛᱮ 1% ᱨᱮᱠᱚ ᱟᱹᱜᱩ ᱟᱠᱟᱫ ᱵᱚᱱᱟ᱾ ᱛᱚ ᱪᱮᱫ ᱠᱟᱨᱚᱱ ᱛᱮ ᱦᱮᱡ ᱟᱠᱟᱱᱟ? ᱡᱮ ᱡᱚᱠᱷᱚᱱ ᱱᱚᱰᱮ ᱥᱚᱨᱠᱟᱨ, ᱡᱚᱠᱷᱚᱱ ᱱᱚᱰᱮ ᱠᱷᱚᱡ ᱵᱤᱦᱟᱨ ᱠᱷᱚᱡ ᱡᱷᱟᱲᱠᱷᱚᱸᱰ ᱵᱷᱟᱜᱽ ᱮᱱᱟ, ᱛᱚᱠᱷᱚᱱ ᱱᱚᱰᱮᱱ ᱠᱚ ᱥᱚᱨᱠᱟᱨ ᱠᱚ ᱢᱮᱱᱫᱟ, "ᱭᱟᱦᱟᱸ ᱠᱟ ᱡᱤᱛᱱᱟ ᱵᱷᱤ ᱟᱹᱫᱤᱵᱟᱹᱥᱤ ᱛᱷᱟ, ᱥᱚᱵ ᱡᱷᱟᱲᱠᱷᱚᱸᱰ ᱪᱟᱞᱟ ᱜᱮᱭᱟ᱾" ᱛᱚ ᱛᱮᱦᱮᱧ ᱟᱵᱚ ᱮᱠᱛᱟ ᱵᱟᱹᱱᱩᱜ ᱛᱮ ᱟᱵᱚ ᱫᱚ ᱛᱮᱦᱮᱧ ᱟᱵᱚ ᱥᱚᱢᱟᱡᱽ ᱨᱮ ᱦᱚᱲ ᱦᱮᱱᱟᱜ ᱵᱚᱱ ᱜᱮᱭᱟ, ᱛᱮᱦᱮᱧ ᱫᱚ ᱠᱤᱱᱛᱩ ᱢᱟᱱᱮ ᱞᱟᱡ ᱠᱟᱴᱟ ᱟᱨ ᱰᱟᱴᱟ ᱜᱮᱵᱚᱱ ᱟᱹᱥᱩᱞ ᱮᱫᱟ᱾ ᱳᱭ ᱥᱚᱢᱟᱡᱽ ᱞᱟᱹᱜᱤᱫ, ᱫᱷᱚᱨᱚᱢ ᱞᱟᱹᱜᱤᱫ ᱟᱨ ᱫᱮᱥ ᱫᱩᱱᱤᱭᱟᱹ ᱞᱟᱹᱜᱤᱫ ᱵᱟᱧᱪᱟᱣ ᱞᱟᱹᱜᱤᱫ ᱠᱟᱛᱷᱟ ᱫᱚ ᱵᱟᱵᱚᱱ ᱩᱰᱩᱠᱚᱜ ᱠᱟᱱᱟ᱾ ᱚᱱᱟᱛᱮ ᱛᱮᱦᱮᱧ ᱟᱵᱚ ᱞᱮᱠᱷᱟ ᱨᱮᱦᱚᱸ ᱵᱟᱵᱚᱱ ᱩᱰᱩᱠᱚᱜ ᱠᱟᱱᱟ᱾ ᱛᱮ ᱛᱮᱦᱮᱧ ᱫᱚ ᱟᱵᱚ ᱚᱱᱟᱛᱮ ᱥᱚᱨᱠᱟᱨ ᱨᱮᱱᱟᱜ ᱥᱮᱱᱥᱟᱥ ᱨᱮᱦᱚᱸ ᱟᱵᱚ ᱫᱚ 1% ᱟᱨᱟᱠᱪᱷᱚᱱ ᱠᱚ ᱮᱢᱟ ᱠᱟᱜ ᱵᱚᱱᱟ᱾ ᱟᱨ ᱟᱱᱮ ᱵᱟᱞᱟ ᱫᱤᱱ ᱨᱮ ᱛᱮᱦᱮᱧ ᱡᱩᱫᱤ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱥᱚᱝᱜᱚᱴᱷᱚᱱ ᱚᱠᱟ ᱟᱹᱭᱩᱨ ᱛᱮ ᱡᱩᱫᱤ ᱛᱮᱦᱮᱧ ᱱᱤᱭᱟᱹ ᱵᱤᱦᱟᱨ ᱨᱮ ᱟᱜᱟᱨ ᱡᱩᱫᱤ ᱥᱮᱸᱜᱮᱞ ᱵᱟᱵᱚᱱ ᱡᱩᱞ ᱞᱮᱠᱷᱟᱡ, ᱵᱟᱵᱚᱱ ᱮᱠᱛᱟ ᱞᱮᱱᱠᱷᱟᱡ, ᱟᱨ ᱯᱨᱚᱫᱚᱨᱥᱚᱱ ᱵᱟᱵᱚᱱ ᱩᱫᱩᱜ ᱞᱮᱠᱷᱟᱡ, ᱛᱟᱦᱚᱞᱮ ᱟᱱᱮ ᱣᱟᱞᱟ ᱫᱤᱱ ᱨᱮ ᱚᱠᱟᱴᱟᱜ 1% ᱟᱨᱟᱠᱥᱚᱱ ᱦᱮᱱᱟᱜ, ᱚᱱᱟ ᱦᱚᱸᱠᱚ ᱟᱵᱚ 0% ᱨᱮᱠᱚ ᱟᱹᱜᱩ ᱵᱚᱱᱟ᱾ ᱛᱚ ᱱᱤᱭᱟᱹ ᱜᱮ ᱟᱞᱮ ᱩᱫᱽᱫᱮᱥᱥᱚ ᱨᱮᱱᱟᱜ ᱠᱟᱛᱷᱟ ᱮᱢᱚᱜ ᱫᱚ, ᱛᱮᱦᱮᱧ ᱟᱵᱚ ᱮᱠᱛᱟ ᱠᱟᱛᱮᱫ ᱟᱵᱚ ᱵᱟᱧᱪᱟᱜ ᱨᱮᱱᱟᱜ ᱢᱤᱫᱴᱟᱝ ᱰᱟᱦᱟᱨ ᱞᱮ ᱩᱫᱩᱜ ᱟᱠᱚ ᱠᱟᱱᱟ᱾ ᱯᱨᱚᱛᱮᱠᱴᱤ ᱟᱹᱛᱩ ᱨᱮ ᱪᱟᱞᱟᱣ ᱠᱟᱛᱮᱫ, ᱠᱷᱟᱹᱞᱤ ᱱᱤᱭᱟᱹ ᱟᱹᱛᱩ ᱫᱚ ᱵᱟᱝ, ᱟᱞᱮ ᱫᱤᱥᱚᱢ ᱫᱤᱥᱚᱢ ᱫᱟᱬᱟ ᱠᱟᱛᱮᱫ ᱚᱠᱟᱴᱟᱜ ᱟᱵᱚ ᱟᱹᱫᱤᱵᱟᱹᱥᱤᱭᱟᱜ ᱚᱠᱟᱴᱟᱜ ᱥᱚᱢᱚᱥᱥᱟ ᱠᱟᱱᱟ, ᱚᱱᱟ ᱟᱞᱮ ᱞᱮ ᱥᱚᱫᱚᱨᱮᱫ ᱠᱟᱱ ᱛᱟᱠᱚᱣᱟ, ᱩᱱᱠᱩᱣᱟᱜ ᱫᱩᱠ ᱵᱤᱯᱚᱫ ᱞᱮ ᱟᱸᱡᱚᱢ ᱮᱫᱟ, ᱩᱱᱠᱩᱣᱟᱜ ᱥᱚᱢᱚᱥᱥᱟ ᱨᱮᱱᱟᱜ ᱥᱚᱞᱤᱭᱩᱥᱚᱱ ᱞᱮ ᱮᱢᱟ ᱠᱚ ᱠᱟᱱᱟ, ᱟᱨ ᱪᱮᱫ ᱞᱮᱠᱟ ᱛᱮᱵᱚᱱ ᱞᱟᱦᱟᱜᱼᱟ, ᱚᱱᱟ ᱠᱚ ᱟᱞᱮ ᱞᱮ ᱵᱤᱪᱟᱹᱨ ᱫᱷᱟᱨᱟᱭᱮᱫᱟ᱾ ᱟᱹᱰᱤ ᱱᱟᱯᱟᱭ ᱠᱟᱛᱷᱟ᱾ ᱟᱵᱮᱱ ᱦᱚᱸ ᱵᱮᱱ ᱨᱚᱲᱟ? ᱦᱮᱸ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱚ ᱥᱮᱸᱜᱮᱞ ᱟᱵᱷᱤᱭᱟᱱ ᱨᱮᱱ ᱚᱫᱷᱭᱚᱠ ᱠᱟᱱᱟᱭ ᱢᱩᱱᱱᱟ ᱢᱩᱨᱢᱩ᱾ ᱟᱫᱚ ᱱᱩᱭ ᱜᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱜᱚᱢᱠᱮ, ᱱᱚᱰᱮ ᱯᱮ ᱦᱮᱡ ᱮᱱ ᱱᱤᱭᱟᱹ ᱵᱟᱥᱚᱱᱛᱯᱩᱨ ᱟᱛᱳ ᱨᱮ, ᱱᱩᱠᱩ ᱠᱚ ᱜᱚᱜᱚ ᱵᱟᱵᱟ ᱪᱮᱫ ᱥᱟᱸᱫᱮᱥ ᱯᱮ ᱮᱢᱟᱜ ᱠᱚᱣᱟ ᱯᱮ? ᱤᱧ ᱢᱩᱱᱱᱟ ᱢᱩᱨᱢᱩ, ᱟᱹᱛᱩ ᱵᱷᱤᱱᱤᱭᱟᱞ, ᱡᱮᱞᱟ ᱠᱟᱴᱤᱦᱟᱨ, ᱵᱟᱞᱨᱟᱢᱯᱩᱨ᱾ ᱟᱨ ᱱᱤᱛᱚᱜ ᱟᱵᱚ ᱟᱹᱫᱤᱵᱟᱹᱥᱤ ᱥᱮᱸᱜᱮᱞ ᱟᱵᱷᱤᱭᱟᱱ ᱯᱟᱥᱴᱟ ᱥᱮᱫ ᱠᱷᱚᱱ ᱡᱮᱞᱟ ᱚᱫᱷᱭᱚᱠ, ᱥᱮᱸᱜᱮᱞ ᱟᱵᱷᱤᱭᱟᱱ ᱨᱮᱱᱟᱜ ᱡᱮᱞᱟ ᱚᱫᱷᱭᱚᱠ ᱞᱮᱠᱟᱛᱤᱧ ᱠᱟᱹᱢᱤ ᱠᱟᱱ ᱛᱟᱵᱚᱱᱟ ᱠᱟᱴᱤᱦᱟᱨ ᱡᱮᱞᱟ ᱠᱷᱚᱱ᱾ ᱟᱫᱚ ᱛᱮᱦᱮᱧ ᱱᱚᱣᱟ ᱵᱟᱥᱚᱱᱛᱯᱩᱨ ᱟᱹᱛᱩ ᱨᱮ ᱦᱮᱡ ᱠᱟᱛᱮ ᱱᱚᱰᱮ ᱞᱮ ᱦᱮᱡ ᱮᱱᱟ ᱟᱨ ᱱᱚᱰᱮ ᱞᱮ ᱡᱩᱢᱤᱫ ᱫᱩᱲᱩᱵ ᱞᱮ ᱦᱩᱭ ᱦᱚᱪᱚ ᱠᱮᱫᱟ᱾ ᱟᱨ ᱱᱚᱰᱮ ᱟᱞᱮᱭᱟᱜ ᱥᱮᱸᱜᱮᱞ ᱟᱵᱷᱤᱭᱟᱱ ᱨᱮᱭᱟᱜ ᱫᱤᱥᱟ ᱱᱤᱨᱫᱮᱥ ᱟᱨ ᱡᱩᱢᱤᱫ ᱠᱟᱛᱮ ᱪᱤᱠᱟᱹ ᱛᱮᱵᱚ ᱡᱤᱛᱠᱟᱹᱨᱚᱜᱼᱟ, ᱱᱚᱝᱠᱟᱱᱟᱜ ᱯᱷᱚᱨᱢᱩᱞᱟ ᱠᱚᱞᱮ ᱞᱟᱹᱭ ᱦᱚᱴᱚᱣᱟᱜ ᱠᱚᱣᱟ, ᱱᱚᱝᱠᱟᱱᱟᱜ ᱠᱟᱛᱷᱟ ᱠᱚᱞᱮ ᱥᱟᱢᱟᱝ ᱦᱚᱴᱚᱣᱟᱜ ᱠᱚᱣᱟ᱾ ᱟᱫᱚ ᱱᱩᱠᱩ ᱪᱮᱫ ᱞᱮᱠᱟ ᱠᱚ ᱟᱹᱭᱠᱟᱹᱣ ᱠᱮᱫᱟ, ᱠᱨᱤᱭᱟ ᱯᱨᱚᱛᱤᱠᱨᱤᱭᱟ ᱟᱠᱚ ᱠᱚ ᱞᱟᱹᱭ ᱵᱚᱱᱟ ᱦᱟᱸᱜ, ᱟᱨ ᱩᱱᱠᱩ ᱵᱟᱰᱟᱭᱚᱜᱼᱟ᱾ ᱟᱨ ᱱᱚᱣᱟ ᱠᱚ ᱥᱟᱢᱟᱝ ᱡᱩᱢᱤᱫ ᱠᱟᱛᱮ ᱡᱤᱛᱠᱟᱹᱨᱚᱜ ᱨᱮᱭᱟᱜ ᱠᱚ, ᱟᱨ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ ᱨᱩᱡᱤ ᱨᱳᱡᱽᱜᱟᱨ ᱪᱟᱥᱵᱟᱥ ᱪᱤᱠᱟᱹ ᱛᱮᱵᱚ ᱵᱟᱧᱪᱟᱣᱟ, ᱱᱚᱝᱠᱟᱱᱟᱜ ᱠᱟᱛᱷᱟ ᱞᱮ ᱞᱟᱹᱭᱟᱫ ᱠᱚᱣᱟ᱾ ᱟᱨ ᱢᱚᱡᱽ ᱜᱮᱠᱚ ᱟᱸᱡᱚᱢ ᱠᱮᱫᱟ, ᱟᱞᱮᱭᱟᱜ ᱠᱟᱛᱷᱟ ᱠᱚᱠᱚ ᱟᱸᱡᱚᱢ ᱠᱮᱫᱟ᱾ ᱡᱩᱢᱤᱫ ᱵᱟᱠᱷᱮᱬ ᱠᱚ ᱦᱩᱭᱱᱟ ᱢᱩᱪᱟᱹᱫ ᱨᱮ, ᱥᱟᱱᱟᱢᱟᱜ ᱥᱮᱸᱜᱮᱞ ᱚᱵᱷᱤᱭᱟᱱ ᱞᱮᱠᱟ ᱛᱮᱜᱮ ᱱᱚᱰᱮᱱᱟᱜ ᱠᱟᱹᱢᱤ ᱠᱚᱞᱮ ᱞᱟᱹᱭᱟᱫ ᱠᱚᱣᱟ ᱟᱨ ᱟᱞᱮᱭᱟᱜ ᱫᱤᱥᱟ ᱱᱤᱨᱫᱮᱥ ᱟᱹᱰᱤ ᱯᱩᱥᱴᱟᱹᱣ ᱥᱟᱺᱦᱤᱡ ᱞᱮ ᱞᱟᱹᱭᱟᱫ ᱠᱚᱣᱟ᱾ ᱟᱨ ᱟᱥᱟ ᱢᱮᱱᱟᱜᱼᱟ ᱟᱞᱮᱭᱟᱜ ᱠᱟᱛᱷᱟ ᱠᱚ ᱟᱸᱡᱚᱢᱟ ᱟᱨ ᱱᱩᱠᱩ ᱡᱩᱢᱤᱫ ᱠᱟᱛᱮᱫ ᱠᱚ ᱡᱤᱛᱠᱟᱹᱨᱚᱜ ᱢᱟ, ᱱᱚᱣᱟ ᱟᱞᱮᱭᱟᱜ ᱯᱟᱹᱛᱭᱟᱹᱣ ᱛᱟᱦᱮᱱᱚᱜᱼᱟ᱾ ᱟᱨ ᱱᱩᱠᱩ ᱪᱮᱛᱟᱱ ᱨᱮ ᱡᱟᱦᱟᱱᱟᱜ ᱟᱞᱚ ᱦᱩᱭᱩᱜ ᱢᱟ, ᱱᱚᱣᱟ ᱠᱚ ᱟᱞᱮ ᱩᱱᱠᱩ ᱥᱟᱞᱟᱜ ᱩᱢᱤᱫ ᱞᱮ ᱫᱚᱦᱚᱭᱟ᱾ ᱟᱪᱪᱷᱟ, ᱟᱹᱰᱤ ᱱᱟᱯᱟᱭ ᱠᱟᱛᱷᱟ ᱟᱸᱡᱚᱢ, ᱦᱮᱸ, ᱡᱚᱦᱟᱨ ᱜᱮ᱾ ᱟᱹᱰᱤ ᱟᱹᱰᱤ ᱵᱟᱹᱲᱦᱤᱭᱟᱹ ᱠᱟᱛᱷᱟ ᱡᱚ ᱢᱩᱱᱱᱟ ᱢᱩᱨᱢᱩ ᱜᱚᱢᱠᱮ ᱞᱟᱹᱭ ᱨᱚᱲ ᱠᱮᱫ ᱛᱟᱵᱚᱱᱟ, ᱡᱚ ᱵᱚᱞᱮ ᱟᱵᱚ ᱥᱚᱢᱟᱡᱽ ᱵᱚᱱ ᱵᱟᱧᱪᱟᱣᱟ, ᱫᱤᱥᱚᱢ ᱵᱚᱱ ᱵᱟᱧᱪᱟᱣᱟ᱾ ᱟᱨ ᱪᱮᱫ ᱞᱮᱠᱟ ᱫᱤᱥᱚᱢ ᱵᱟᱧᱪᱟᱣ ᱞᱟᱹᱜᱤᱫ ᱛᱮᱫᱚ ᱡᱟᱹᱛᱤ, ᱫᱷᱚᱨᱚᱢ, ᱤᱡᱽᱡᱚᱛ, ᱟᱵᱟᱫᱤ ᱡᱚᱛᱚ ᱵᱚᱱ ᱵᱟᱧᱪᱟᱣ ᱞᱮᱠᱷᱟᱱ ᱟᱵᱚ ᱟᱹᱫᱤᱵᱟᱹᱥᱤ ᱵᱚᱱ ᱵᱟᱧᱪᱟᱜᱼᱟ, ᱱᱤᱭᱟᱹ ᱠᱟᱛᱷᱟᱭ ᱨᱚᱲ ᱥᱚᱫᱚᱨ ᱠᱮᱫᱟ᱾ ᱢᱟ ᱛᱚᱵᱮ ᱮᱴᱟᱜ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱥᱟᱹᱜᱩᱱ ᱡᱚᱦᱟᱨ᱾ ᱡᱩᱢᱤᱫ ᱫᱟᱲᱮ ᱞᱮ ᱫᱟᱲᱮ ᱞᱮ ᱥᱟᱨᱥᱟᱣ ᱫᱟᱲᱮᱭᱟᱜᱼᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱪᱮᱫ ᱞᱮᱠᱟ ᱵᱚ ᱨᱟᱠᱟᱵᱟ, ᱪᱮᱫ ᱵᱚ ᱦᱟᱛᱟᱣᱟ, ᱥᱟᱱᱟᱢ ᱠᱚᱜᱮ ᱡᱚᱵᱚᱨ ᱡᱚᱢ ᱥᱮᱨᱢᱟ ᱥᱮᱫ ᱵᱚ ᱨᱟᱠᱟᱵᱟ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱡᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾